ᱡᱚᱦᱟᱨ ᱜᱮ ᱜᱟᱛᱮ ᱠᱚ, ᱤᱥᱨᱳ ᱨᱮᱱ ᱵᱤᱜᱽᱜᱟᱱᱤ ᱥᱟᱶᱛᱮ ᱥᱚᱫᱚᱥᱥᱚ ᱟᱨ ᱵᱷᱟᱨᱚᱛᱤᱭᱚ ᱠᱚ ᱡᱚᱛᱚ ᱥᱟᱨᱦᱟᱣ ᱤᱧ ᱪᱟᱞ ᱟᱯᱮ ᱠᱟᱱᱟ᱾ ᱢᱩᱪᱟᱹᱫ ᱵᱮᱲᱟ ᱨᱮ ᱵᱤᱠᱨᱚᱢ 2 ᱨᱳᱵᱳ ᱪᱚᱱᱫᱨᱚᱢᱟ ᱨᱮ ᱞᱮᱱᱰᱤᱝ ᱩᱛᱟᱹᱨ ᱮᱱᱟ, ᱡᱟᱦᱟᱸ ᱱᱤᱛᱚᱜ ᱪᱚᱱᱫᱨᱚᱢᱟ ᱨᱮᱱᱟᱜ ᱫᱚᱠᱠᱷᱤᱱ ᱯᱳᱞ ᱨᱮ ᱞᱮᱱᱰᱤᱝ ᱠᱟᱛᱮ ᱵᱷᱟᱨᱚᱛ ᱢᱤᱫᱴᱮᱱ ᱱᱟᱢᱵᱟᱨ 1 ᱫᱤᱥᱚᱢᱮ ᱵᱮᱱᱟᱣ ᱮᱱᱟ᱾ ᱱᱟᱢᱵᱟᱨ 1 ᱫᱤᱥᱚᱢ ᱵᱮᱱᱟᱣ ᱥᱟᱶ ᱥᱟᱶᱛᱮ ᱪᱚᱱᱫᱨᱚᱢᱟ ᱨᱮ ᱞᱮᱱᱰᱤᱝ ᱠᱟᱛᱮ ᱪᱚᱱᱫᱨᱚᱢᱟ ᱨᱮ ᱚᱠᱟ ᱠᱚᱨᱮ ᱫᱟᱜ ᱢᱮᱱᱟᱜᱼᱟ ᱚᱱᱟ ᱡᱚᱛᱚ ᱨᱮᱱᱟᱜ ᱠᱷᱚᱡᱽ ᱮ ᱞᱟᱜᱟᱣᱟ ᱟᱨ ᱜᱚᱴᱟ ᱫᱤᱥᱚᱢ ᱚᱱᱟ ᱧᱮᱞ ᱟᱠᱚ᱾ ᱟᱨ ᱯᱷᱤᱡᱤᱠᱟᱞ ᱠᱚᱱᱴᱟᱠᱴ ᱨᱮ ᱛᱟᱦᱮᱱᱟ ᱯᱨᱚᱜᱽᱜᱟᱱ ᱨᱳᱵᱳ᱾ ᱟᱨ ᱯᱨᱚᱜᱽᱜᱟᱱ ᱨᱳᱵᱳ ᱱᱚᱣᱟᱭ ᱯᱟᱸᱡᱟ ᱧᱟᱢᱟ ᱡᱮ ᱫᱟᱜ ᱢᱮᱱᱟᱜ ᱠᱷᱟᱱ ᱚᱠᱟᱨᱮ ᱢᱮᱱᱟᱜᱼᱟ, ᱛᱤᱱᱟᱹᱜ ᱜᱟᱱ ᱢᱮᱱᱟᱜᱼᱟ, ᱟᱨ ᱧᱟᱢ ᱞᱮᱱᱠᱷᱟᱱ ᱚᱱᱟ ᱫᱟᱜ ᱚᱠᱟ ᱞᱮᱠᱟᱛᱮ ᱵᱮᱵᱚᱦᱟᱨ ᱜᱟᱱᱚᱜᱼᱟ, ᱱᱚᱣᱟ ᱧᱟᱢ ᱞᱟᱹᱜᱤᱫ ᱛᱮ ᱟᱨ ᱱᱚᱣᱟ ᱵᱮᱵᱚᱦᱟᱨ ᱨᱮᱱᱟᱜ ᱯᱨᱚᱠᱨᱤᱭᱟ ᱵᱟᱰᱟᱭ ᱞᱟᱹᱜᱤᱫ ᱛᱮ ᱱᱚᱣᱟ ᱞᱟᱭᱤᱱ ᱨᱮ ᱤᱱᱯᱷᱚᱨᱢᱮᱥᱚᱱ, ᱡᱚᱛᱚ ᱨᱮᱱᱟᱜ ᱤᱱᱯᱷᱚᱨᱢᱮᱥᱚᱱ ᱦᱟᱛᱟᱣ ᱞᱟᱹᱜᱤᱫ ᱞᱟᱭᱤᱱ ᱨᱮ ᱛᱤᱸᱜᱩ ᱠᱚᱜᱼᱟ ᱱᱟᱥᱟ᱾ ᱱᱚᱣᱟ ᱛᱟᱭᱚᱢ ᱛᱟᱭᱚᱢ ᱛᱮᱦᱚᱸ ᱢᱚᱝᱜᱚᱞ ᱜᱨᱚᱦᱚ ᱨᱮ ᱢᱚᱝᱜᱚᱞ 2 ᱠᱩᱞ ᱨᱮᱱᱟᱜ ᱯᱨᱚᱠᱨᱤᱭᱟ ᱦᱚᱸ ᱟᱹᱰᱤ ᱡᱳᱨ ᱠᱚᱫᱚᱢ ᱛᱮ ᱪᱟᱞᱟᱜ ᱠᱟᱱᱟ᱾ ᱱᱤᱭᱟᱹ ᱛᱟᱭᱚᱢ ᱛᱮ ᱢᱚᱝᱜᱚᱞ ᱜᱨᱚᱦᱚ ᱨᱮ ᱞᱮᱱᱰᱤᱝ ᱞᱮᱱᱠᱷᱟᱱ ᱜᱮ ᱱᱚᱣᱟ ᱟᱵᱟᱨ ᱟᱨ ᱢᱤᱫᱴᱮᱱ ᱤᱛᱤᱦᱟᱥ ᱨᱮᱱᱟᱜ ᱥᱟᱠᱟᱢ ᱨᱮ ᱧᱩᱛᱩᱢᱮ ᱨᱟᱠᱟᱵᱟ᱾ ᱱᱤᱭᱟᱹ ᱛᱟᱭᱚᱢ ᱛᱮ ᱯᱨᱚᱜᱽᱜᱟᱱ ᱨᱳᱵᱳ ᱪᱮᱫ ᱮ ᱛᱚᱨᱡᱚᱢᱟ ᱥᱮ ᱡᱟᱦᱟᱸᱭ ᱥᱟᱢᱴᱟᱣ ᱧᱟᱢᱮᱫ ᱠᱟᱱᱟ, ᱚᱱᱟ ᱛᱟᱺᱜᱤ ᱛᱟᱲᱟᱜ ᱨᱮ ᱡᱚᱛᱚ ᱵᱷᱟᱨᱚᱛᱤᱭᱚ ᱟᱨ ᱤᱥᱨᱳ ᱯᱨᱚᱜᱽᱜᱟᱱ ᱵᱤᱜᱽᱜᱟᱱᱤ ᱠᱚ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱟᱵᱟᱣ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱚᱣᱟ ᱵᱷᱤᱰᱤᱭᱳ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱦᱤᱱᱫ᱾